ᱩᱨᱤ ᱵᱟᱵᱟ ᱨᱮ, ᱪᱮᱫ ᱠᱤᱱ ᱪᱤᱠᱟᱹ ᱠᱮᱫᱟ ᱭᱟ? ᱱᱩᱠᱤᱱ ᱫᱚ ᱪᱮᱫ ᱠᱤᱱ ᱪᱤᱠᱟᱹ ᱠᱟᱱᱟ ᱭᱟ? ᱚ, ᱵᱩᱡᱷᱟᱹᱣ ᱠᱤᱫᱟᱹᱧ᱾ 2021 ᱠᱟᱱᱟ ᱛᱚ, ᱚᱱᱟᱛᱮ ᱠᱤᱥ ᱞᱟᱦᱟ ᱜᱮ, ᱛᱟᱨᱯᱚᱨᱮ ᱥᱟᱫᱤ᱾ ᱟᱪᱪᱷᱟ, ᱟᱪᱪᱷᱟ, ᱵᱩᱡᱷᱟᱹᱣ ᱠᱤᱫᱟᱹᱧ, ᱵᱩᱡᱷᱟᱹᱣ ᱠᱤᱫᱟᱹᱧ᱾ 21 ᱫᱚ ᱪᱮᱫ, 22 ᱦᱚᱸ ᱦᱩᱭ ᱩᱛᱟᱹᱨᱚᱜᱼᱟ᱾ ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱦᱚᱯᱨᱟ ᱥᱚᱨᱮᱱ ᱟᱨ ᱟᱯᱮ ᱯᱮ ᱧᱮᱞᱮᱫ ᱠᱟᱱ ᱥᱟᱱᱛᱟᱞᱤ ᱞᱟᱭᱤᱵᱷ 24᱾ ᱛᱮᱦᱮᱧ ᱫᱚ ᱢᱤᱫᱴᱮᱡ ᱟᱹᱰᱤ ᱠᱷᱩᱥᱠᱷᱚᱵᱽᱨᱤ ᱠᱟᱛᱷᱟᱧ ᱞᱟᱹᱭ ᱟᱵᱚᱱᱟ, ᱡᱮ ᱡᱟᱦᱟᱸ ᱫᱚ ᱧᱮᱞ ᱠᱟᱜ ᱜᱮᱭᱟᱵᱚᱱ ᱫᱩᱢᱠᱟ ᱡᱮᱞᱟ ᱦᱤᱨᱳ, ᱩᱱᱤᱭᱟᱜ ᱵᱟᱯᱞᱟ ᱠᱚ ᱱᱮᱰᱟ ᱜᱚᱴᱟᱣ ᱠᱟᱫᱟ᱾ ᱟᱨ ᱱᱚᱣᱟ ᱫᱩᱢᱠᱟ ᱡᱮᱞᱟ ᱥᱮᱨᱮᱧ ᱛᱮᱜᱮ ᱜᱚᱴᱟ ᱟᱵᱚᱣᱟᱜ ᱫᱩᱢᱠᱟ ᱡᱮᱞᱟ ᱦᱚᱸ ᱯᱟᱹᱨᱥᱤᱛ ᱩᱛᱟᱹᱨ ᱠᱟᱱᱟ, ᱥᱮ ᱱᱚᱣᱟ ᱥᱮᱨᱮᱧ ᱦᱚᱸ ᱤᱱᱟᱹᱜ ᱯᱟᱹᱨᱥᱤᱛ ᱞᱮᱱᱟ, ᱱᱤᱛᱚᱜ ᱦᱚᱸ ᱯᱟᱥᱮᱡ 14 ᱢᱤᱞᱤᱭᱚᱱ ᱥᱮ ᱟᱥᱯᱟᱥ ᱯᱞᱟᱥ ᱨᱮ ᱢᱮᱱᱟᱜ ᱠᱟᱫᱟ, ᱥᱮ ᱟᱫᱷᱤᱠ ᱮᱱᱟ ᱱᱤᱛᱚᱜ ᱦᱚᱸ, ᱧᱮᱞ ᱫᱟᱲᱮᱭᱟᱜᱼᱟ ᱵᱚᱱ᱾ ᱟᱨ ᱩᱱᱤ ᱦᱤᱨᱳ ᱫᱚ, ᱩᱱᱤ ᱦᱤᱨᱳᱣᱟᱜ ᱧᱩᱛᱩᱢ ᱫᱚ ᱦᱩᱭᱩᱜ ᱠᱟᱱᱟ ᱨᱤᱝᱠᱩ ᱨᱟᱡᱽ ᱦᱟᱸᱥᱫᱟ᱾ ᱟᱨ ᱱᱩᱭ ᱦᱤᱨᱳ ᱫᱚ ᱚᱠᱚᱭ ᱥᱟᱛᱮ ᱵᱟᱯᱞᱟᱜ ᱞᱟᱹᱜᱤᱫ, ᱚᱱᱟ ᱵᱚᱱ ᱵᱟᱲᱟᱭᱟ ᱱᱚᱣᱟ ᱵᱷᱤᱰᱤᱭᱳ ᱨᱮ᱾ ᱟᱯᱮ ᱢᱩᱪᱟᱹᱫ ᱠᱷᱚᱡ ᱮᱦᱚᱵ ᱫᱷᱟᱹᱵᱤᱡ ᱯᱮ ᱧᱮᱞᱟ, ᱟᱨ ᱛᱤᱥ ᱦᱩᱭᱩᱜᱼᱟ ᱵᱟᱯᱞᱟ, ᱚᱱᱟ ᱦᱚᱸᱵᱚᱱ ᱵᱟᱲᱟᱭᱟ᱾ ᱟᱨ ᱪᱮᱫ ᱟᱹᱛᱩ ᱨᱮᱱ ᱠᱟᱱᱟᱭ ᱨᱤᱝᱠᱩ ᱨᱟᱡᱽ ᱫᱟ, ᱥᱮ ᱪᱮᱫ ᱟᱹᱛᱩ ᱪᱟᱞᱟᱜ ᱦᱩᱭᱩᱜᱼᱟ ᱵᱟᱯᱞᱟ, ᱚᱱᱟ ᱵᱚᱞᱮ ᱵᱚᱱ ᱵᱟᱲᱟᱭᱟ᱾ ᱵᱟᱝ ᱵᱤᱞᱚᱢ ᱠᱟᱛᱮ, ᱨᱤᱝᱠᱩ ᱨᱟᱡᱽ ᱫᱟᱣᱟᱜ ᱫᱚ ᱦᱩᱭᱩᱜ ᱠᱟᱱᱟ ᱢᱚᱧᱡᱩ ᱦᱤᱨᱳᱭᱤᱱ ᱥᱟᱛᱮ ᱵᱟᱯᱞᱟ ᱫᱚ᱾ ᱴᱷᱤᱠ ᱜᱮᱭᱟ ᱜᱟᱛᱮ ᱠᱚ, ᱛᱚ ᱪᱮᱫ ᱞᱮᱠᱟ ᱠᱤᱱ ᱯᱨᱚᱯᱳᱡᱽ ᱞᱮᱱᱟ, ᱚᱱᱟ ᱵᱚᱱ ᱧᱮᱞᱟ ᱛᱷᱚᱲᱟ ᱜᱟᱱ᱾ ᱦᱤᱡᱩᱜ ᱢᱮᱥᱮ ᱫᱩᱞᱟᱹᱲ ᱤᱧᱟᱹᱜ ᱚᱱᱛᱚᱨ ᱨᱮ, ᱟᱢ ᱵᱮᱜᱚᱨ ᱤᱧᱟᱹᱜ ᱢᱚᱱᱮ ᱛᱟᱨᱥᱟᱜ ᱠᱟᱱᱟ᱾ ᱦᱤᱡᱩᱜ ᱢᱮᱥᱮ ᱫᱩᱞᱟᱹᱲ ᱤᱧᱟᱹᱜ ᱚᱱᱛᱚᱨ ᱨᱮ, ᱟᱢ ᱵᱮᱜᱚᱨ ᱤᱧᱟᱹᱜ ᱢᱚᱱᱮ ᱛᱟᱨᱥᱟᱜ ᱠᱟᱱᱟ᱾ ᱦᱤᱡᱩᱜ ᱢᱮᱥᱮ ᱫᱩᱞᱟᱹᱲ ᱤᱧᱟᱹᱜ ᱚᱱᱛᱚᱨ ᱨᱮ, ᱟᱢ ᱵᱮᱜᱚᱨ ᱤᱧᱟᱹᱜ ᱛᱟᱨᱥᱟᱜ ᱠᱟᱱᱟ᱾ ᱨᱤᱝᱠᱩ ᱨᱟᱡᱽ ᱫᱟ ᱢᱚᱧᱡᱩ ᱫᱤ ᱱᱚᱜᱼᱚ ᱱᱚᱝᱠᱟᱭ ᱯᱨᱚᱯᱳᱡᱽ ᱠᱮᱫᱮᱭᱟ᱾ ᱢᱮᱱᱠᱷᱟᱱ ᱢᱚᱧᱡᱩ ᱫᱤ ᱨᱤᱝᱠᱩ ᱨᱟᱡᱽ ᱪᱮᱫ ᱞᱮᱠᱟᱭ ᱯᱨᱚᱯᱳᱡᱮᱭᱟ, ᱚᱱᱟ ᱵᱚᱱ ᱧᱮᱞᱟ᱾ ᱪᱚᱞᱚ, ᱩᱱᱤᱭᱟᱜ ᱦᱚᱸᱵᱚᱱ ᱧᱮᱞ ᱠᱟᱜ ᱜᱮ᱾ ᱪᱟᱞᱟᱜ ᱜᱮᱭᱟᱹᱧ ᱫᱩᱞᱟᱹᱲ ᱟᱢᱟᱜ ᱚᱱᱛᱚᱨ ᱨᱮ, ᱟᱢ ᱵᱮᱜᱚᱨ ᱤᱧᱟᱹᱜ ᱢᱚᱱᱮ ᱱᱤᱥᱩᱱᱚᱜ ᱠᱟᱱ᱾ ᱪᱟᱞᱟᱜ ᱜᱮᱭᱟᱹᱧ ᱫᱩᱞᱟᱹᱲ ᱟᱢᱟᱜ ᱚᱱᱛᱚᱨ ᱟᱢ ᱵᱮᱜᱚᱨ ᱤᱧᱟᱹᱜ ᱢᱚᱱᱮ ᱱᱤᱥᱩᱱᱚᱜ ᱠᱟᱱ᱾ ᱱᱚᱜᱼᱚ ᱱᱚᱝᱠᱟᱭ ᱨᱤᱝᱠᱩ ᱨᱟᱡᱽ ᱫᱟᱭ ᱯᱨᱚᱯᱳᱡᱽ ᱦᱚᱪᱚᱭᱮᱱᱟ, ᱴᱷᱤᱠ ᱜᱮᱭᱟ, ᱦᱮᱸ ᱥᱮ ᱵᱟᱝ ᱜᱟᱛᱮ ᱠᱚ? ᱱᱚᱝᱠᱟᱭ ᱯᱨᱚᱯᱳᱡᱽ ᱦᱚᱪᱚᱭᱮᱱᱟ᱾ ᱛᱚᱵᱮ ᱱᱩᱠᱤᱱᱟᱜ ᱨᱮ ᱢᱤᱞᱟᱹᱣ ᱮᱱᱟ ᱫᱩᱞᱟᱹᱲ, ᱟᱨ ᱱᱚᱝᱠᱟ ᱞᱮᱠᱟ ᱛᱮᱜᱮ ᱱᱩᱠᱤᱱᱟᱜ ᱵᱟᱯᱞᱟ ᱫᱚ ᱦᱩᱭᱩᱜ ᱠᱟᱱᱟ ᱦᱟᱸᱜ, ᱥᱮ ᱦᱩᱭᱩᱜᱼᱟ ᱦᱟᱸᱜ᱾ ᱨᱤᱝᱠᱩ ᱨᱟᱡᱽ ᱫᱟ ᱵᱚᱱ ᱧᱮᱞ ᱠᱮᱫᱮ ᱜᱮᱭᱟ, ᱢᱮᱱᱠᱷᱟᱱ ᱵᱟᱯᱞᱟ ᱦᱚᱸᱵᱚᱱ ᱟᱸᱡᱚᱢ ᱠᱮᱫᱟ ᱞᱩᱛᱩᱨ ᱛᱮ, ᱢᱮᱱᱠᱷᱟᱱ ᱟᱛᱳ ᱛᱚ ᱵᱚᱱ ᱵᱟᱵᱚᱱ ᱟᱸᱡᱚᱢ ᱠᱟᱫᱟ, ᱥᱮ ᱵᱟᱲᱟᱭ ᱜᱮᱭᱟᱵᱚᱱ ᱫᱩᱢᱠᱟ ᱡᱮᱞᱟ ᱨᱮᱱ ᱠᱟᱱᱟᱭ, ᱫᱩᱢᱠᱟ ᱡᱮᱞᱟ᱾ ᱢᱮᱱᱠᱷᱟᱱ ᱟᱛᱳ ᱫᱚ ᱦᱩᱭᱩᱜ ᱠᱟᱱ ᱛᱟᱭᱟ ᱨᱤᱝᱠᱩ ᱨᱟᱡᱽ ᱫᱟᱣᱟᱜ ᱫᱚ ᱨᱟᱹᱱᱤᱰᱤᱸᱰᱟᱹ, ᱫᱩᱢᱠᱟ, ᱡᱷᱟᱲᱠᱷᱚᱸᱰ᱾ ᱟᱨ ᱚᱸᱰᱮ ᱜᱮ ᱵᱟᱯᱞᱟ ᱦᱩᱭᱩᱜ ᱛᱟᱭᱟ ᱨᱟᱹᱱᱤᱰᱤᱸᱰᱟᱹ ᱨᱮᱜᱮ᱾ ᱟᱨ ᱵᱟᱹᱨᱭᱟᱹᱛᱚᱜ ᱫᱚ ᱪᱟᱞᱟᱜ ᱦᱩᱭᱩᱜᱼᱟ 8 ᱛᱟᱹᱨᱤᱠᱷ᱾ ᱚᱠᱟ ᱟᱹᱛᱩ? ᱚᱱᱟ ᱥᱩᱱᱩᱣᱟᱹ ᱟᱹᱛᱩ ᱪᱟᱞᱟᱜ ᱦᱩᱭᱩᱜᱼᱟ᱾ ᱚᱸᱰᱮᱱᱤᱡ ᱠᱟᱱᱟᱭ ᱢᱚᱧᱡᱩ ᱫᱤ ᱫᱚ, ᱡᱟᱦᱟᱸᱭ ᱦᱤᱨᱳ᱾ ᱧᱮᱞ ᱠᱮᱫᱟ ᱵᱚᱱ ᱦᱤᱡᱩᱜ ᱢᱮᱥᱮ ᱫᱩᱞᱟᱹᱲ ᱤᱧᱟᱹᱜ ᱚᱱᱛᱚᱨ ᱨᱮ, ᱩᱱᱠᱤᱱ ᱥᱩᱱᱩᱣᱟᱹ ᱟᱹᱛᱩ ᱨᱮᱱ ᱠᱟᱱᱟᱭ ᱩᱱᱤ ᱢᱚᱧᱡᱩ ᱫᱤ ᱫᱚ᱾ ᱚᱸᱰᱮ ᱵᱟᱹᱨᱭᱟᱹᱛᱚᱜ ᱪᱟᱞᱟᱜ ᱦᱩᱭᱩᱜᱼᱟ 9 ᱛᱟᱹᱨᱤᱠᱷ᱾ 8 ᱛᱟᱹᱨᱤᱠᱷ ᱵᱚᱱ ᱪᱟᱞᱟᱜᱼᱟ, 9 ᱛᱟᱹᱨᱤᱠᱷ ᱵᱟᱸᱫᱟᱯᱚᱱ᱾ 8 ᱛᱟᱹᱨᱤᱠᱷ ᱪᱟᱞᱟᱜ ᱦᱩᱭᱩᱜᱼᱟ ᱟᱨ 9 ᱛᱟᱹᱨᱤᱠᱷ ᱫᱚ ᱵᱟᱸᱫᱟᱯᱚᱱ᱾ ᱠᱟᱹᱴᱤᱡ ᱵᱤᱰᱤᱝ ᱵᱷᱤᱰᱤᱭᱳ ᱵᱚᱱ ᱧᱮᱞ ᱠᱟᱜ ᱜᱮ᱾ ᱯᱷᱟᱹᱜᱩᱱ ᱨᱮᱱᱟᱜ ᱵᱟᱦᱟ ᱯᱷᱩᱴᱟᱹᱣᱮᱱ, ᱟᱢᱟᱜ ᱤᱧᱟᱹᱜ ᱢᱚᱱᱮ ᱢᱤᱞᱚᱱᱮᱱ᱾ ᱯᱷᱟᱹᱜᱩᱱ ᱨᱮᱱᱟᱜ ᱵᱟᱦᱟ ᱯᱷᱩᱴᱟᱹᱣᱮᱱ, ᱟᱢᱟᱜ ᱤᱧᱟᱹᱜ ᱢᱚᱱᱮ ᱢᱤᱞᱚᱱᱮᱱ᱾ ᱡᱚᱱᱚᱢ ᱡᱚᱱᱚᱢ ᱠᱤᱨᱟᱹ ᱛᱟᱦᱮᱸ, ᱟᱢ ᱛᱤᱧ ᱛᱟᱦᱮᱱᱟ ᱥᱩᱠ ᱫᱩᱠ ᱡᱤᱣᱤᱫ ᱡᱚᱱᱚᱢ ᱵᱷᱳᱨ ᱜᱮ᱾ ᱯᱷᱟᱹᱜᱩᱱ ᱨᱮᱱᱟᱜ ᱵᱟᱦᱟ ᱯᱷᱩᱴᱟᱹᱣᱮᱱ᱾ ᱵᱤᱰᱤᱝ ᱵᱷᱤᱰᱤᱭᱳ ᱯᱮ ᱧᱮᱞ ᱠᱮᱫᱟ, ᱟᱨ ᱡᱟᱦᱟᱸᱭ ᱠᱚ ᱜᱟᱛᱮ ᱠᱚ ᱟᱯᱮ ᱪᱟᱞᱟᱜ ᱥᱟᱱᱟᱭᱮᱫ ᱯᱮ ᱠᱷᱟᱡ ᱨᱟᱹᱱᱩᱰᱤᱸᱰᱟᱹ ᱪᱟᱞᱟᱜ ᱯᱮ ᱵᱟᱹᱨᱭᱟᱹᱛᱚᱜ ᱠᱚ, ᱟᱨ ᱚᱸᱰᱮ ᱠᱷᱚᱡ ᱤᱱᱡᱚᱭ, ᱯᱩᱨᱟᱹ ᱤᱱᱡᱚᱭ ᱛᱟᱵᱚᱱ ᱯᱮ᱾ ᱟᱨ 8 ᱛᱟᱹᱨᱤᱠᱷ ᱦᱤᱡᱩᱜ ᱠᱟᱱ ᱮᱯᱨᱤᱞ, ᱫᱤᱥᱟᱹ ᱫᱚᱦᱚ ᱠᱟᱜ ᱯᱮ ᱵᱚᱭᱦᱟ ᱠᱚ ᱥᱮ ᱜᱟᱛᱮ ᱠᱚ, ᱫᱤᱥᱟᱹ ᱫᱚᱦᱚᱭ ᱛᱟᱵᱚᱱ ᱯᱮ ᱨᱟᱹᱱᱩᱰᱤᱸᱰᱟᱹ ᱡᱟᱦᱟᱸ ᱦᱤᱨᱳ ᱫᱚ ᱫᱩᱢᱠᱟ ᱡᱮᱞᱟ ᱦᱤᱨᱳ ᱵᱟᱯᱞᱟᱜ ᱠᱟᱱ ᱛᱟᱵᱚᱱᱟ ᱚᱱᱟ᱾ ᱟᱨ ᱱᱚᱣᱟ ᱵᱷᱤᱰᱤᱭᱳ ᱥᱮᱭᱟᱨ ᱛᱚ ᱥᱮᱭᱟᱨ ᱛᱟᱵᱚᱱ ᱯᱮ, ᱡᱮᱢᱚᱱ ᱜᱚᱴᱟ ᱫᱩᱱᱤᱭᱟᱹ ᱨᱮᱱ ᱠᱚ ᱵᱟᱲᱟᱭᱟ ᱫᱩᱢᱠᱟ ᱡᱮᱞᱟ ᱨᱮᱱ ᱦᱤᱨᱳᱭ ᱵᱟᱯᱞᱟᱭᱮᱱᱟ᱾ ᱟᱨ ᱞᱟᱥᱴ ᱨᱮᱵᱚᱱ ᱧᱮᱞᱟ ᱪᱮᱫ ᱞᱮᱠᱟᱭ ᱯᱟᱨᱯᱚᱥ ᱠᱮᱫᱮᱭᱟ ᱵᱟᱦᱟ ᱫᱤᱭᱮᱛᱮ᱾ ᱢᱚᱧᱡᱩ ᱫᱤᱭ ᱯᱟᱨᱯᱚᱥ ᱦᱚᱪᱚᱭᱮᱱᱟ᱾ ᱟᱢ ᱵᱮᱜᱚᱨ ᱤᱧᱟᱹᱜ ᱢᱚᱱᱮ ᱛᱟᱨᱥᱟᱜ ᱠᱟᱱᱟ᱾ ᱵᱟᱦᱟ ᱮᱢ ᱠᱟᱛᱮ ᱯᱟᱨᱯᱚᱥ ᱠᱮᱫᱮᱭᱟ ᱟᱨ ᱩᱱᱤ ᱢᱚᱧᱡᱩ ᱫᱤ ᱦᱚᱸᱭ ᱠᱩᱥᱤᱭᱮᱱᱟ ᱟᱨ ᱟᱨᱠᱤᱱ ᱪᱟᱞᱟᱣᱱᱟ, ᱦᱮᱸ ᱥᱮ ᱵᱟᱝ? ᱥᱟᱱᱟᱢ ᱠᱚ ᱱᱚᱰᱮ ᱜᱮ ᱵᱟᱭ ᱵᱟᱭ᱾ ᱪᱮᱫ ᱞᱮᱠᱟ ᱵᱟᱦᱟ ᱮᱢ ᱠᱟᱛᱮ ᱯᱟᱨᱯᱚᱥ ᱠᱮᱫᱮᱭᱟ ᱟᱨ ᱢᱚᱧᱡᱩ ᱫᱤ ᱦᱚᱸᱭ ᱠᱩᱥᱤᱭᱮᱱᱟ, ᱦᱮᱸ ᱥᱮ ᱵᱟᱝ? ᱟᱨ ᱪᱟᱞᱟᱣ ᱱᱟᱠᱤᱱ᱾ ᱴᱷᱤᱠ ᱜᱮᱭᱟ ᱜᱟᱛᱮ ᱠᱚ, ᱱᱚᱰᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫᱮᱫ ᱛᱟᱵᱚᱱᱟ᱾ ᱟᱨ ᱵᱟᱹᱨᱭᱟᱹᱛᱚᱜ ᱫᱚ ᱪᱟᱞᱟᱜ ᱛᱟᱵᱚᱱ ᱯᱮ, ᱤᱧ ᱦᱚᱸ ᱯᱟᱥᱮᱡ ᱤᱧ ᱪᱟᱞᱟᱣ ᱜᱮᱭᱟ᱾ ᱴᱷᱤᱠ ᱜᱮᱭᱟ ᱜᱟᱛᱮ ᱠᱚ, ᱥᱟᱱᱟᱢ ᱠᱚ ᱡᱚᱦᱟᱨ᱾